ᱵᱷᱩᱥᱜᱩᱰᱩ ᱪᱟᱯᱯᱟᱞ ᱡᱩᱛᱟ ᱨᱮᱱᱟᱜ ᱢᱟᱞᱟ ᱠᱚ ᱦᱚᱨᱚᱜ ᱠᱮᱫᱮᱭᱟ᱾ ᱥᱟᱶᱛᱟ ᱮᱵᱷᱮᱱ ᱯᱩᱨᱩᱞᱤᱭᱟᱹ ᱪᱟᱞᱟᱜ ᱠᱚ ᱢᱟᱱᱟ ᱠᱮᱫᱮᱭᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ, ᱡᱤᱞᱤᱧ ᱥᱮᱨᱮᱧ ᱠᱷᱚᱱ ᱡᱟᱦᱟᱸ ᱠᱚᱱᱴᱨᱳᱵᱷᱟᱨᱥᱤ ᱱᱤᱛᱚᱜ ᱮᱦᱚᱵ ᱞᱮᱱᱟ, ᱚᱱᱟ ᱱᱤᱛᱚᱜ ᱟᱨ ᱜᱮ ᱵᱟᱲᱦᱟᱣ ᱤᱫᱤᱜ ᱠᱟᱱᱟ ᱜᱟᱛᱮ ᱠᱚ᱾ ᱱᱚᱣᱟ ᱨᱮ ᱱᱤᱛᱚᱜ ᱫᱚ ᱤᱭᱩᱴᱩᱵᱟᱨᱥ ᱟᱯᱱᱟ ᱟᱯᱱᱤ ᱯᱟᱨᱥᱚᱱᱟᱞ ᱮᱴᱮᱠ ᱨᱮᱠᱚ ᱩᱛᱨᱟᱹᱣ ᱪᱩᱠᱟᱹᱣ ᱠᱟᱱᱟ᱾ ᱟᱨ ᱱᱚᱣᱟ ᱨᱮ ᱠᱷᱟᱥ ᱠᱷᱟᱥ ᱤᱭᱩᱴᱩᱵᱟᱨ ᱢᱮᱱᱟᱜ ᱠᱚᱣᱟ, ᱡᱟᱦᱟᱸᱭ ᱫᱚᱠᱚ ᱦᱩᱭᱩᱜ ᱠᱟᱱᱟ ᱵᱷᱩᱥ ᱜᱩᱰᱩ, ᱚᱱᱤᱞ ᱪᱚᱱᱫᱨᱚ ᱢᱟᱨᱟᱱᱰᱤ ᱟᱨ ᱥᱟᱶᱛᱟ ᱮᱵᱷᱮᱱ᱾ ᱜᱟᱛᱮ ᱠᱚ, ᱱᱤᱛᱚᱜ ᱫᱚ ᱡᱟᱦᱟᱸ ᱢᱟᱹᱡᱷᱤ ᱯᱟᱨᱜᱟᱱᱟ ᱠᱚ ᱵᱤᱪᱟᱹᱨ ᱞᱮᱫᱟ, ᱚᱱᱟ ᱵᱤᱪᱟᱹᱨ ᱨᱮᱠᱚ ᱢᱮᱱᱮᱫ ᱛᱟᱦᱮᱱᱟ ᱠᱤ ᱥᱟᱶᱛᱟ ᱮᱵᱷᱮᱱ ᱤᱭᱩᱴᱩᱵᱽ ᱪᱮᱱᱮᱞ ᱣᱟᱞᱟ ᱱᱤᱛᱚᱜ ᱫᱚ ᱟᱡᱳᱫᱤᱭᱟ ᱵᱩᱨᱩ ᱭᱟᱱᱤ ᱯᱩᱨᱩᱞᱤᱭᱟ ᱰᱤᱥᱴᱨᱤᱠᱴ ᱨᱮᱫᱚ ᱵᱤᱞᱠᱩᱞ ᱵᱟᱠᱚ ᱵᱚᱞᱚ ᱦᱚᱪᱚᱣᱟᱭᱟ, ᱟᱨ ᱡᱟᱵ ᱵᱷᱤ ᱚᱸᱰᱮ ᱩᱱᱠᱩ ᱠᱚ ᱧᱟᱢᱮᱭᱟ ᱛᱚ ᱩᱱᱤ ᱪᱮᱛᱟᱱ ᱨᱮ ᱠᱟᱹᱲᱤ ᱠᱟᱨᱣᱟᱭ ᱦᱩᱭᱩᱜᱼᱟ᱾ ᱢᱮᱱ ᱫᱟᱲᱮᱭᱟᱜᱼᱟ ᱠᱚ ᱚᱸᱰᱮ ᱫᱚ ᱮᱠᱫᱚᱢ ᱱᱤᱛᱚᱜ ᱫᱚ ᱥᱴᱨᱟᱭᱤᱠ ᱠᱚ ᱞᱟᱜᱟᱣ ᱠᱟᱫᱮ, ᱩᱱᱤ ᱫᱚ ᱵᱟᱠᱚ ᱵᱚᱞᱚ ᱦᱚᱪᱚᱣᱟᱭᱟ᱾ ᱚᱱᱠᱟ ᱢᱟᱹᱡᱷᱤ ᱯᱟᱨᱜᱟᱱᱟᱣᱟᱜ ᱢᱮᱱ ᱢᱮᱱᱟᱜᱼᱟ, ᱪᱮᱫᱟᱜ ᱥᱮ ᱚᱸᱰᱮ 25 ᱛᱟᱹᱨᱤᱠᱷ ᱦᱤᱞᱳᱜ ᱫᱩᱲᱩᱵ ᱠᱚ ᱫᱚᱦᱚ ᱞᱮᱫᱟ, ᱚᱱᱟᱨᱮ ᱵᱟᱭ ᱯᱳᱸᱣᱪᱷᱟᱣ ᱞᱮᱱᱟ᱾ ᱵᱷᱩᱥ ᱜᱩᱰᱩ ᱫᱚ ᱟᱹᱰᱤ ᱜᱮ ᱥᱟᱡᱽ ᱫᱷᱟᱡᱽ ᱠᱟᱛᱮ ᱠᱳᱴ ᱦᱚᱨᱚᱜ ᱠᱟᱛᱮ ᱯᱳᱸᱣᱪᱷᱟᱣ ᱞᱮᱱᱟᱭ᱾ ᱦᱟᱞᱟᱸᱠᱤ ᱚᱱᱟ ᱠᱷᱚᱱ ᱞᱟᱦᱟ ᱨᱮᱫᱚ ᱵᱷᱩᱥ ᱜᱩᱰᱩ ᱞᱟᱹᱜᱤᱫ ᱫᱚ ᱡᱩᱛᱟ ᱪᱟᱯᱯᱟᱞ ᱨᱮᱱᱟᱜ ᱢᱟᱞᱟ ᱛᱮᱭᱟᱨ ᱦᱩᱭᱩᱜ ᱠᱟᱱ ᱛᱟᱦᱮᱸᱫ, ᱞᱮᱠᱤᱱ ᱟᱪᱟᱱᱚᱠ ᱪᱮᱫ ᱞᱮᱠᱟ ᱪᱚᱝ ᱢᱳᱢᱮᱱᱴ ᱵᱚᱫᱞᱟᱭᱮᱱᱟ᱾ ᱟᱨ ᱢᱟᱹᱡᱷᱤ ᱯᱟᱨᱜᱟᱱᱟ ᱥᱟᱶ ᱵᱷᱩᱥ ᱜᱩᱰᱩ ᱚᱸᱰᱮ ᱯᱳᱸᱣᱪᱷᱟᱣ ᱮᱱᱟᱭ ᱟᱨ ᱟᱹᱰᱤ ᱱᱟᱯᱟᱭ ᱛᱮ ᱡᱚᱦᱟᱨ ᱵᱮᱣᱦᱟᱨ ᱥᱟᱛ ᱨᱮ ᱚᱸᱰᱮ ᱠᱚ ᱟᱛᱟᱝ ᱫᱟᱨᱟᱢ ᱠᱮᱫᱮᱭᱟ᱾ ᱟᱨ ᱵᱷᱩᱥ ᱜᱩᱰᱩ ᱚᱸᱰᱮ ᱪᱟᱞᱟᱣ ᱠᱟᱛᱮ ᱥᱟᱶᱛᱟ ᱮᱵᱷᱮᱱ ᱟᱨ ᱡᱟᱦᱟᱸ ᱚᱱᱤᱞ ᱪᱚᱱᱫᱨᱚ ᱢᱟᱨᱟᱱᱰᱤ ᱢᱮᱱᱟᱭᱟ, ᱱᱩᱠᱤᱱ ᱵᱟᱨᱮᱛᱮ ᱟᱭᱢᱟ ᱜᱟᱱ ᱠᱟᱛᱷᱟᱭ ᱨᱚᱲ ᱠᱮᱫᱟ᱾ ᱜᱟᱛᱮ ᱠᱚ, ᱞᱟᱦᱟ ᱫᱚ ᱛᱟᱦᱮᱸ ᱞᱮᱱᱟ ᱠᱤ ᱥᱤᱨᱤᱯ ᱚᱨ ᱥᱤᱨᱤᱯ ᱤᱭᱩᱴᱩᱵᱟᱨ ᱠᱚ ᱨᱳᱥᱴᱟᱨᱚᱜ ᱠᱟᱱ ᱛᱟᱦᱮᱸᱫ, ᱢᱚᱛᱞᱚᱵ ᱠᱚ ᱨᱳᱥᱴᱤᱝᱚᱜ ᱠᱟᱱ ᱛᱟᱦᱮᱱᱟ, ᱩᱱᱤ ᱨᱳᱥᱴ ᱠᱮᱫᱮᱭᱟ, ᱱᱩᱭ ᱦᱚᱸ ᱚᱱᱠᱟᱭ ᱨᱳᱥᱴ ᱠᱮᱫᱮᱭᱟ᱾ ᱞᱮᱠᱤᱱ ᱱᱤᱛᱚᱜ ᱫᱚ ᱱᱚᱣᱟ ᱨᱳᱥᱴᱤᱝ ᱨᱮᱱᱟᱜ ᱞᱮᱵᱮᱞ ᱫᱚ ᱮᱠᱫᱚᱢ ᱞᱟᱦᱟ ᱥᱮᱫ ᱵᱟᱲᱦᱟᱣ ᱪᱩᱠᱟᱹᱣ ᱠᱟᱱᱟ᱾ ᱱᱤᱛᱚᱜ ᱫᱚ ᱚᱱᱤᱞ ᱪᱚᱱᱫᱨᱚ ᱢᱟᱨᱟᱱᱰᱤ ᱪᱮᱛᱟᱱ ᱨᱮ ᱟᱭᱢᱟ ᱜᱟᱱ ᱦᱚᱲ ᱯᱟᱨᱥᱚᱱᱟᱞ ᱠᱚ ᱮᱴᱮᱠ ᱫᱟ, ᱡᱟᱦᱟᱸ ᱫᱚ ᱱᱚᱰᱮ ᱢᱤᱫᱴᱮᱡ ᱦᱚᱲ ᱯᱮ ᱧᱮᱞ ᱧᱟᱢᱮ ᱠᱟᱱᱟ, ᱱᱩᱭ ᱯᱟᱨᱥᱚᱱᱟᱞ ᱠᱚ ᱮᱴᱮᱠ ᱫᱟ, ᱩᱱᱤ ᱠᱚ ᱢᱮᱛᱟᱭ ᱠᱟᱱᱟ, "ᱟᱢ ᱪᱮᱫ ᱞᱮᱠᱟᱱ ᱦᱚᱲ ᱠᱟᱱᱟᱢ, ᱚᱠᱚᱭᱟᱜ ᱛᱤᱱᱟᱹᱜ ᱯᱚᱭᱥᱟᱢ ᱡᱚᱢ ᱠᱟᱜᱼᱟ, ᱚᱠᱟᱨᱮᱢ ᱪᱮᱫ ᱮᱢ ᱪᱤᱠᱟᱹᱣ ᱠᱟᱜᱼᱟ, ᱵᱟᱢ ᱪᱤᱠᱟᱹᱣ ᱠᱟᱜᱼᱟ", ᱡᱚᱛᱚᱣᱟᱜ ᱯᱟᱨᱥᱚᱱᱟᱞ ᱮᱴᱮᱠ ᱦᱩᱭᱩᱜ ᱠᱟᱱᱟ ᱚᱱᱤᱞ ᱪᱚᱱᱫᱨᱚ ᱢᱟᱨᱟᱱᱰᱤ ᱪᱮᱛᱟᱱ ᱨᱮ᱾ ᱟᱨ ᱱᱩᱭ ᱥᱩᱢᱩᱝ ᱢᱚᱛᱚ ᱫᱚ ᱵᱟᱝ, ᱵᱷᱩᱥ ᱜᱩᱰᱩ ᱦᱚᱸ ᱱᱤᱛᱚᱜ ᱫᱚ ᱚᱱᱤᱞ ᱪᱚᱱᱫᱨᱚ ᱢᱟᱨᱟᱱᱰᱤ ᱯᱟᱨᱥᱚᱱᱟᱞ ᱮ ᱮᱴᱮᱠ ᱮᱫᱮᱭᱟ᱾ ᱢᱮᱱ ᱫᱟᱲᱮᱭᱟᱜᱼᱟ ᱵᱚᱱ ᱜᱟᱛᱮ ᱠᱚ, ᱡᱟᱦᱟᱸ ᱛᱤᱱᱟᱹᱜ ᱜᱮ ᱤᱭᱩᱴᱩᱵᱟᱨᱥ ᱢᱮᱱᱟᱜ ᱠᱚᱣᱟ, ᱱᱤᱛᱚᱜ ᱫᱚ ᱡᱤᱞᱤᱧ ᱥᱮᱨᱮᱧ ᱨᱮᱱᱟᱜ ᱠᱚᱱᱴᱨᱳᱵᱷᱟᱨᱥᱤ ᱤᱠᱟᱹ ᱠᱟᱛᱮ ᱱᱤᱛᱚᱜ ᱡᱤᱞᱤᱧ ᱥᱮᱨᱮᱧ ᱨᱮ ᱪᱮᱫ ᱞᱮᱠᱟᱛᱮ ᱴᱷᱤᱠᱚᱜᱼᱟ, ᱪᱮᱫ ᱞᱮᱠᱟᱛᱮ ᱚᱱᱟ ᱦᱟᱨᱮᱠ ᱠᱩᱪ ᱚᱱᱟ ᱱᱚᱨᱢᱟᱞ ᱫᱟᱲᱮᱭᱟᱜᱼᱟ, ᱚᱱᱟ ᱫᱚ ᱵᱟᱝ᱾ ᱱᱤᱛᱚᱜ ᱫᱚ ᱥᱤᱨᱤᱯ ᱯᱟᱨᱥᱚᱱᱟᱞ ᱮᱴᱮᱠ ᱨᱮ ᱤᱭᱩᱴᱩᱵᱟᱨ ᱠᱚ ᱩᱛᱨᱟᱹᱣ ᱪᱩᱠᱟᱹᱣ ᱠᱟᱱᱟ᱾ ᱜᱟᱛᱮ ᱠᱚ, ᱡᱤᱞᱤᱧ ᱥᱮᱨᱮᱧ ᱦᱟᱹᱵᱤᱡ ᱢᱟ ᱴᱷᱤᱠ ᱜᱮ ᱛᱟᱦᱮᱸ ᱞᱮᱱᱟ᱾ ᱡᱤᱞᱤᱧ ᱥᱮᱨᱮᱧ ᱨᱮᱱ ᱟᱛᱳ ᱦᱚᱲ ᱦᱚᱸ ᱱᱤᱛᱚᱜ ᱫᱚ ᱵᱷᱩᱥ ᱜᱩᱰᱩ ᱠᱚ ᱤᱫᱽᱨᱤᱭᱟᱭ ᱠᱟᱱᱟ, ᱥᱟᱶᱛᱮ ᱨᱮ ᱠᱩᱪ ᱦᱚᱲ ᱢᱮᱱᱟᱜ ᱠᱚᱣᱟ ᱥᱟᱶᱛᱟ ᱮᱵᱷᱮᱱ ᱠᱚ ᱤᱫᱽᱨᱤᱭᱟᱭ ᱠᱟᱱᱟ, ᱚᱱᱤᱞ ᱪᱚᱱᱫᱨᱚ ᱢᱟᱨᱟᱱᱰᱤ ᱠᱚ ᱤᱫᱽᱨᱤᱭᱟᱭ ᱠᱟᱱᱟ, ᱥᱮ ᱟᱭᱢᱟ ᱜᱟᱱ ᱚᱱᱠᱟᱱᱤᱡ ᱤᱭᱩᱴᱩᱵᱟᱨ ᱡᱟᱦᱟᱸ ᱫᱚ ᱡᱤᱞᱤᱧ ᱥᱮᱨᱮᱧ ᱟᱛᱳ ᱦᱚᱲ ᱵᱟᱨᱮᱛᱮ ᱜᱟᱞᱟᱛ ᱠᱚ ᱨᱚᱲ ᱮᱫᱟ, ᱩᱱᱠᱩ ᱦᱚᱲ ᱠᱚ ᱤᱫᱽᱨᱤᱭᱟᱠᱚ ᱠᱚ ᱠᱟᱱᱟ᱾ ᱜᱟᱛᱮ ᱠᱚ, ᱡᱤᱞᱤᱧ ᱥᱮᱨᱮᱧ ᱟᱛᱳ ᱫᱚ ᱢᱤᱫᱴᱮᱱ ᱱᱚᱨᱢᱟᱞ ᱟᱛᱳ ᱛᱟᱦᱮᱸ ᱞᱮᱱᱟ, ᱛᱤᱦᱤᱧ ᱦᱟᱹᱵᱤᱡ ᱛᱮ ᱟᱵᱚ ᱚᱠᱚᱭ ᱦᱚᱸ ᱵᱟᱵᱚᱱ ᱵᱟᱲᱟᱭ ᱠᱟᱱ ᱛᱟᱦᱮᱱᱟ, ᱞᱮᱠᱤᱱ ᱛᱤᱦᱤᱧ ᱦᱟᱨᱮᱠ ᱦᱚᱲ ᱤᱭᱩᱴᱩᱵᱽ ᱨᱮ ᱥᱟᱨᱪ ᱠᱟᱛᱮ ᱠᱚ ᱧᱮᱞ ᱮᱫᱟ ᱠᱤ ᱟᱠᱷᱤᱨ ᱡᱤᱞᱤᱧ ᱥᱮᱨᱮᱧ ᱨᱮ ᱪᱮᱫ ᱪᱟᱞᱟᱜ ᱠᱟᱱᱟ᱾ ᱞᱮᱠᱤᱱ ᱡᱤᱞᱤᱧ ᱥᱮᱨᱮᱧ ᱨᱮᱱ ᱟᱛᱳ ᱦᱚᱲ ᱠᱚ ᱢᱮᱱ ᱠᱟᱜᱼᱟ, ᱱᱤᱛ ᱡᱟᱦᱟᱸ ᱛᱤᱱᱟᱹᱜ ᱜᱮ ᱵᱷᱤᱰᱤᱭᱳ ᱯᱮ ᱵᱮᱱᱟᱣ ᱠᱮᱫᱟ, ᱵᱮᱱᱟᱣ ᱠᱮᱫᱟ ᱯᱮ, ᱱᱤᱛᱚᱜ ᱟᱞᱮ ᱟᱛᱳ ᱦᱚᱲ ᱟᱞᱚᱯᱮ ᱫᱳᱥ ᱞᱮᱭᱟ, ᱟᱞᱚᱯᱮ ᱵᱚᱫᱱᱟᱢᱟ ᱡᱤᱞᱤᱧ ᱥᱮᱨᱮᱧ ᱟᱛᱳ, ᱟᱨ ᱵᱟᱝᱠᱷᱟᱱ ᱢᱚᱛᱞᱚᱵ ᱥᱴᱨᱤᱠᱴ ᱮᱠᱥᱚᱱ, ᱭᱟᱱᱤ ᱯᱩᱞᱤᱥ ᱠᱮᱥ ᱟᱯᱮᱭᱟᱞᱮ᱾ ᱞᱮᱠᱤᱱ ᱱᱚᱣᱟ ᱨᱮ ᱵᱷᱩᱥ ᱜᱩᱰᱩ ᱦᱚᱸᱭ ᱢᱮᱱ ᱠᱮᱫᱟ ᱠᱤ ᱥᱟᱱᱟᱢ ᱡᱟᱦᱟᱸ ᱛᱤᱱᱟᱹᱜ ᱜᱮ ᱦᱚᱲ ᱢᱮᱱᱟᱜ ᱠᱚ ᱚᱸᱰᱮ ᱨᱮᱱ ᱦᱚᱲ ᱫᱚ ᱥᱟᱱᱟᱢ ᱠᱚ ᱵᱮᱠᱩᱯ ᱜᱮᱭᱟ, ᱥᱟᱱᱟᱢ ᱠᱚ ᱵᱚᱠᱟ ᱜᱮᱭᱟ, ᱟᱨ ᱥᱟᱱᱟᱢ ᱠᱚ ᱵᱮᱵᱩᱡᱽ ᱜᱮᱭᱟ᱾ ᱵᱷᱩᱥ ᱜᱩᱰᱩᱣᱟᱜ ᱠᱟᱛᱷᱟ ᱱᱚᱝᱠᱟ ᱢᱮᱱᱟᱜᱼᱟ ᱜᱟᱛᱮ ᱠᱚ᱾ ᱥᱟᱶᱛᱟ ᱮᱵᱷᱮᱱ ᱩᱱᱤ ᱫᱚ ᱥᱤᱨᱤᱯ ᱚᱨ ᱥᱤᱨᱤᱯ ᱡᱟᱦᱟᱸ ᱡᱤᱞᱤᱧ ᱥᱮᱨᱮᱧ ᱟᱛᱳ ᱨᱮ ᱦᱚᱲ ᱢᱮᱱᱟᱜ ᱠᱚᱣᱟ, ᱩᱱᱠᱩ ᱥᱟᱯᱳᱨᱴ ᱨᱮᱜᱮ ᱱᱤᱛ ᱦᱟᱹᱵᱤᱡ ᱛᱮ ᱨᱚᱲ ᱠᱟᱜᱼᱟᱭ᱾ ᱟᱨ ᱡᱟᱫᱟ ᱠᱩᱪ ᱚᱱᱠᱟ ᱫᱚ ᱵᱟᱭ ᱨᱚᱲ ᱠᱟᱜᱼᱟ ᱡᱟᱦᱟᱸᱛᱮ ᱡᱤᱞᱤᱧ ᱥᱮᱨᱮᱧ ᱟᱛᱳ ᱦᱚᱲ ᱩᱱᱠᱩ ᱠᱚ ᱤᱫᱽᱨᱤᱭᱟ᱾ ᱵᱟᱹᱠᱤ ᱵᱷᱩᱥ ᱜᱩᱰᱩ ᱫᱚ ᱠᱩᱪ ᱦᱚᱲ ᱠᱚ ᱤᱫᱽᱨᱤᱭᱟ ᱠᱟᱱ ᱜᱮᱭᱟ ᱟᱨ ᱥᱟᱶᱛᱟ ᱮᱵᱷᱮᱱ ᱦᱚᱸ ᱠᱩᱪ ᱦᱚᱲ ᱠᱚ ᱤᱫᱽᱨᱤᱭᱟ ᱠᱟᱱ ᱜᱮᱭᱟ᱾ ᱛᱚ ᱜᱟᱛᱮ ᱠᱚ, ᱟᱭᱢᱟ ᱞᱮᱠᱟᱱᱟᱜ ᱱᱤᱛᱚᱜ ᱠᱚᱱᱴᱨᱳᱵᱷᱟᱨᱥᱤ ᱨᱟᱠᱟᱵ ᱪᱩᱠᱟᱹᱣ ᱠᱟᱱᱟ᱾ ᱟᱨ ᱱᱤᱛᱚᱜ ᱫᱚ ᱡᱮᱭᱥᱮ ᱠᱤᱧ ᱞᱟᱹᱭ ᱠᱮᱫᱟ ᱠᱤ ᱤᱭᱩᱴᱩᱵᱟᱨ ᱫᱚ ᱯᱟᱨᱥᱚᱱᱟᱞ ᱟᱠᱚ ᱟᱠᱚ ᱠᱚ ᱮᱴᱮᱠᱚᱜ ᱠᱟᱱᱟ᱾ ᱡᱟᱦᱟᱸ ᱛᱤᱱᱟᱹᱜ ᱜᱮ ᱚᱸᱰᱮ ᱥᱚᱢᱟᱡᱽ ᱥᱩᱥᱟᱹᱨᱤᱭᱟᱹ ᱠᱚ ᱯᱳᱸᱪᱷᱟᱣ ᱞᱮᱱᱟ, ᱩᱱᱠᱩ ᱰᱟᱭᱨᱮᱠᱴ ᱤᱭᱩᱴᱩᱵᱟᱨᱥ ᱠᱚ ᱮᱴᱮᱠᱮᱫ ᱠᱚᱣᱟ, ᱰᱟᱭᱨᱮᱠᱴ ᱯᱟᱨᱥᱚᱱᱟᱞ ᱮᱴᱮᱠ᱾ ᱛᱚ ᱯᱟᱨᱥᱚᱱᱟᱞ ᱮᱴᱮᱠ ᱫᱚ ᱡᱟᱹᱨᱩᱨᱤ ᱵᱟᱝ ᱛᱟᱦᱮᱸ ᱞᱮᱱᱟ ᱡᱟᱦᱟᱸ ᱤᱧᱟᱹᱜ ᱦᱤᱥᱟᱹᱵ ᱛᱮ᱾ ᱵᱟᱹᱠᱤ ᱟᱯᱮᱭᱟᱜ ᱚᱯᱤᱱᱤᱭᱚᱱ ᱪᱮᱫ ᱠᱟᱱᱟ, ᱚᱰᱤᱭᱮᱱᱥᱟᱜ ᱚᱯᱤᱱᱤᱭᱚᱱ ᱪᱮᱫ ᱠᱟᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱨ ᱯᱮ ᱞᱟᱹᱭ ᱛᱟᱵᱚᱱᱟ᱾ ᱵᱟᱹᱠᱤ ᱜᱟᱛᱮ ᱠᱚ, ᱧᱟᱯᱟᱢ ᱠᱟᱱᱟ ᱵᱚᱱ ᱦᱟᱸᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱵᱟᱹᱠᱤ ᱡᱟᱦᱟᱸ ᱛᱤᱱᱟᱹᱜ ᱜᱮ ᱟᱯᱮ ᱯᱮ ᱵᱩᱡᱷᱟᱹᱣ ᱫᱟ ᱭᱟ ᱡᱟᱦᱟᱸ ᱛᱤᱱᱟᱹᱜ ᱜᱮ ᱟᱯᱮ ᱯᱮ ᱥᱚᱪ ᱫᱟᱲᱮᱭᱟᱜ ᱠᱟᱱᱟ, ᱡᱚᱛᱚᱣᱟᱜ ᱪᱤᱡᱽ ᱠᱚᱢᱮᱱᱴ ᱨᱮᱯᱮ ᱚᱞ ᱛᱟᱵᱚᱱᱟ᱾ ᱜᱟᱛᱮ ᱠᱚ, ᱤᱧ ᱫᱚ ᱥᱟᱱᱟᱢ ᱠᱷᱚᱱ ᱞᱟᱦᱟᱨᱮ ᱱᱚᱣᱟ ᱠᱟᱛᱷᱟ ᱜᱤᱧ ᱨᱚᱲ ᱟᱠᱟᱫᱼᱟ, ᱛᱤᱦᱤᱧ ᱦᱚᱸ ᱱᱚᱣᱟ ᱠᱟᱛᱷᱟ ᱜᱤᱧ ᱨᱚᱲᱟ ᱠᱤ ᱥᱟᱱᱟᱢ ᱠᱷᱚᱱ ᱡᱟᱫᱟ ᱟᱜᱟᱨ ᱱᱤᱛᱚᱜ ᱰᱤᱥᱴᱟᱨᱵᱮᱱᱥ ᱦᱩᱭᱩᱜ ᱠᱟᱱᱟ, ᱛᱚ ᱥᱤᱨᱤᱯ ᱚᱨ ᱥᱤᱨᱤᱯ ᱢᱟᱞᱛᱤ ᱫᱤᱫᱤᱭᱟᱜ ᱦᱩᱭᱩᱜ ᱠᱟᱱᱟ᱾ ᱪᱮᱫᱟᱜ ᱥᱮ ᱩᱱᱤ ᱫᱚ ᱢᱤᱫᱴᱮᱱ ᱴᱤᱪᱟᱨ ᱠᱟᱱᱟᱭ, ᱟᱨ ᱵᱮᱥ ᱠᱟᱹᱢᱤ ᱨᱮᱱᱟᱜ ᱟᱜᱟᱨ ᱱᱩᱱᱟᱹᱜ ᱡᱟᱹᱥᱛᱤ ᱴᱨᱚᱞᱤᱝ ᱦᱩᱭᱩᱜᱼᱟ, ᱛᱚ ᱛᱤᱦᱤᱧ ᱠᱷᱚᱱ ᱟᱵᱚᱣᱟᱜ ᱥᱚᱢᱟᱡᱽ ᱨᱮ, ᱥᱟᱶᱛᱟ ᱨᱮ ᱪᱮᱫ ᱞᱟᱹᱜᱤᱫ ᱦᱚᱲ ᱵᱮᱥ ᱠᱟᱹᱢᱤ ᱠᱚ ᱠᱟᱹᱢᱤᱭᱟ? ᱢᱟᱱ ᱞᱮ ᱛᱮ ᱩᱱᱤ ᱫᱚ ᱢᱤᱫᱴᱮᱱ ᱴᱤᱪᱟᱨ ᱠᱟᱱᱟᱭ, ᱯᱷᱨᱤ ᱛᱮ ᱜᱤᱫᱽᱨᱟᱹᱭ ᱯᱟᱲᱦᱟᱣ ᱠᱮᱫ ᱠᱚᱣᱟ, ᱟᱨ ᱚᱱᱟ ᱠᱷᱟᱹᱛᱤᱨ ᱛᱮ ᱟᱜᱟᱨ ᱩᱱᱟᱹᱜ ᱴᱨᱚᱞᱤᱝ ᱮ ᱧᱟᱢ ᱠᱷᱟᱱ, ᱛᱚ ᱱᱮᱠᱥᱴ ᱴᱟᱭᱤᱢ ᱚᱠᱚᱭ ᱦᱚᱸ ᱟᱵᱚᱣᱟᱜ ᱥᱟᱶᱛᱟ ᱥᱚᱢᱟᱡᱽ ᱨᱮ ᱱᱚᱝᱠᱟ ᱦᱚᱲ ᱵᱟᱠᱚ ᱠᱟᱹᱢᱤᱭᱟ, ᱭᱟ ᱚᱠᱚᱭ ᱦᱚᱸ ᱱᱚᱝᱠᱟ ᱯᱷᱨᱤ ᱛᱮ ᱦᱚᱲ ᱵᱟᱠᱚ ᱯᱟᱲᱦᱟᱣ ᱠᱚᱣᱟ᱾ ᱛᱚ ᱱᱚᱣᱟ ᱠᱚᱫᱚ ᱩᱱᱟᱹᱜ ᱡᱟᱹᱥᱛᱤ ᱴᱨᱚᱞᱤᱝ ᱨᱮᱭᱟᱜ ᱠᱟᱛᱷᱟ ᱵᱟᱝ ᱛᱟᱦᱮᱸ ᱞᱮᱱᱟ, ᱞᱮᱠᱤᱱ ᱯᱷᱤᱨ ᱵᱷᱤ ᱟᱭᱢᱟ ᱜᱟᱱ ᱚᱱᱠᱟᱱᱤᱡ ᱦᱚᱲ ᱢᱮᱱᱟᱜ ᱠᱚᱣᱟ ᱡᱟᱦᱟᱸ ᱫᱚ ᱢᱮᱱ ᱫᱟᱲᱮᱭᱟᱜᱼᱟ ᱵᱚᱱ ᱡᱮᱞᱮᱧ ᱥᱮᱨᱮᱧ ᱟᱛᱳ ᱨᱮᱱ ᱠᱟᱯᱷᱤ ᱡᱟᱹᱥᱛᱤ ᱩᱱᱤ ᱠᱚ ᱦᱤᱥᱠᱟᱹᱣᱟᱭ ᱠᱟᱱᱟ ᱠᱤ ᱟᱞᱮ ᱦᱚᱸ ᱮᱡᱩᱠᱮᱴᱮᱰ ᱯᱤᱯᱚᱞ ᱠᱟᱱᱟᱞᱮ, ᱟᱞᱮ ᱦᱚᱸ ᱟᱞᱮᱭᱟᱜ ᱧᱩᱛᱩᱢ ᱦᱚᱸ ᱪᱮᱫᱟᱜ ᱵᱟᱝ ᱦᱮᱡ ᱞᱮᱱᱟ, ᱟᱞᱮ ᱠᱨᱮᱰᱤᱴ ᱪᱮᱫᱟᱜ ᱵᱟᱞᱮ ᱧᱟᱢ ᱞᱮᱫᱟ, ᱥᱮ ᱠᱚᱭ NGO ᱣᱟᱞᱟ ᱩᱱᱤ ᱦᱚᱸᱭ ᱢᱮᱱᱫᱟ ᱤᱧ ᱦᱚᱸ ᱠᱨᱮᱰᱤᱴ ᱵᱟᱹᱧ ᱧᱟᱢ ᱞᱮᱫᱟ᱾ ᱛᱚ ᱱᱚᱣᱟ ᱠᱷᱟᱹᱛᱤᱨ ᱛᱮ ᱱᱤᱛᱚᱜ ᱱᱤᱱ ᱢᱟᱨᱟᱝ ᱠᱚᱱᱴᱨᱳᱵᱷᱟᱨᱥᱤ ᱞᱟᱦᱟ ᱥᱮᱫ ᱵᱟᱲᱦᱟᱣ ᱪᱟᱞᱟᱣ ᱮᱱᱟ᱾ ᱵᱟᱹᱠᱤ ᱞᱟᱦᱟ ᱥᱮᱫ ᱵᱚᱱ ᱧᱮᱞ ᱫᱟ ᱪᱮᱫ ᱦᱩᱭᱩᱜ ᱠᱟᱱᱟ᱾ ᱵᱟᱹᱠᱤ ᱡᱚᱦᱟᱨ᱾